ᱛᱚ ᱱᱚᱣᱟ ᱯᱷᱟᱨᱥᱴ ᱱᱚᱣᱟ ᱵᱮᱰᱥᱤᱴ ᱟᱴᱮᱫ ᱞᱮᱜᱮ, ᱛᱟᱨᱯᱚᱨᱮ ᱛᱮ ᱟᱨ ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱱᱤᱛᱚᱜ ᱠᱷᱟᱱ ᱵᱞᱚᱜ ᱥᱴᱟᱨᱴ ᱠᱮᱫ ᱞᱤᱧ᱾ ᱟᱨ ᱱᱩᱭ ᱟᱡ ᱜᱮ ᱟᱨᱞᱟᱭᱟ᱾ ᱟᱨ ᱱᱤᱛᱚᱜ ᱵᱟᱡᱟᱜ ᱠᱟᱱᱟ ᱠᱚᱢ ᱥᱮ ᱠᱚᱢ 11 ᱵᱟᱡᱟᱜ ᱜᱮᱭᱟ᱾ ᱛᱚ ᱱᱤᱛᱚᱜ ᱟᱨ ᱱᱟᱥᱛᱟ ᱵᱟᱲᱟ ᱠᱚ ᱡᱚᱛᱚᱱᱟᱜ ᱦᱩᱭᱱᱟ᱾ ᱟᱨ ᱟᱹᱞᱤᱧ ᱱᱤᱛᱚᱜ ᱠᱷᱟᱱ ᱫᱚ ᱵᱞᱚᱜ ᱥᱴᱟᱨᱴ ᱟᱹᱞᱤᱧ᱾ ᱟᱨ ᱪᱚᱞᱚ, ᱱᱤᱛᱚᱜ ᱠᱷᱚᱱ ᱪᱮᱫ ᱠᱚ ᱪᱤᱠᱟᱹ ᱦᱩᱭᱩᱜᱼᱟ᱾ ᱦᱳᱭ, ᱱᱩᱭ ᱱᱟᱥᱛᱟᱭᱮᱱᱟ, ᱦᱚᱨᱞᱤᱠᱥ ᱡᱚᱢ ᱧᱩ ᱠᱮᱜᱼᱟᱭ᱾ ᱪᱚᱞᱚ ᱛᱚ, ᱱᱚᱰᱮ ᱯᱷᱮᱱ ᱤᱧ ᱚᱯᱷ ᱠᱟᱜ ᱞᱮᱜᱮ, ᱴᱷᱟᱱᱰᱟ ᱴᱷᱟᱱᱰᱟ ᱠᱟᱱᱟ᱾ ᱟᱨ ᱱᱚᱛᱮ ᱨᱮ ᱱᱚᱰᱮ ᱫᱟᱠᱟ ᱪᱚᱸᱫᱟ ᱟᱠᱟᱱᱟ, ᱢᱚᱛᱞᱚᱵ ᱛᱷᱚᱲᱟ ᱞᱮᱴ ᱛᱮᱜᱮ ᱫᱟᱠᱟ ᱪᱚᱸᱫᱟᱭᱟᱞᱮ᱾ ᱟᱨ ᱱᱚᱜᱼᱚ ᱱᱚᱰᱮ ᱦᱚᱞᱟᱱᱟᱜ ᱫᱟᱠᱟ ᱥᱮ᱾ ᱟᱭᱳ ᱛᱟᱞᱮ ᱫᱚᱢᱮ ᱰᱷᱮᱨ ᱨᱮ ᱫᱟᱠᱟᱭᱟᱭ᱾ ᱦᱚᱞᱟ ᱢᱟᱫᱷᱮᱨ ᱪᱮᱫ ᱪᱤᱠᱟᱹᱭᱮᱱᱟ ᱥᱮ, ᱚᱱᱟ ᱤᱧ ᱟᱭᱳ ᱚᱱᱟ ᱪᱩᱞᱦᱟᱹ ᱨᱮᱜᱮ ᱪᱚᱸᱫᱟᱭᱮᱫ ᱛᱟᱦᱮᱸ, ᱵᱟᱨᱦᱮ ᱪᱩᱞᱦᱟᱹ ᱨᱮ ᱥᱮ᱾ ᱛᱚ ᱚᱱᱟ ᱟᱹᱰᱤ ᱰᱷᱮᱨ ᱨᱮ ᱫᱟᱠᱟᱭᱮᱫ ᱛᱟᱦᱮᱸᱫ ᱵᱟᱨᱦᱮ᱾ ᱦᱚᱞᱟ ᱢᱟᱫᱷᱮᱨ, ᱦᱚᱞᱟ ᱦᱚᱸ ᱟᱨ ᱛᱮᱦᱮᱧ ᱦᱚᱞᱟ ᱧᱤᱫᱟᱹ ᱟᱹᱭᱩᱵ ᱫᱟᱜ ᱠᱮᱫ ᱛᱮ ᱥᱮ, ᱛᱚ ᱵᱟᱨᱦᱮ ᱫᱟᱠᱟ ᱵᱟᱝ ᱪᱚᱸᱫᱟ ᱦᱩᱭ ᱞᱮᱱᱟ, ᱛᱚ ᱚᱱᱟ ᱞᱟᱹᱜᱤᱫ ᱫᱟᱠᱟ ᱚᱱᱠᱟ ᱥᱟᱨᱮᱡᱚᱜ ᱠᱟᱱᱟ᱾ ᱟᱨ ᱱᱚᱛᱮ ᱩᱛᱩ ᱟᱠᱟᱫ ᱞᱮ ᱛᱮᱦᱮᱧ ᱫᱚ ᱪᱮᱫ ᱠᱚ ᱢᱮᱱᱟ, ᱦᱚᱛᱚᱫ, ᱜᱷᱟᱸᱜᱽᱨᱟ ᱟᱨ ᱵᱷᱮᱰᱣᱟ᱾ ᱟᱨ ᱱᱚᱛᱮ ᱨᱮ ᱫᱟᱹᱞ ᱩᱛᱩ ᱢᱮᱱᱟᱜᱼᱟ, ᱱᱚᱛᱮ ᱫᱚ ᱠᱷᱟᱹᱞᱤ ᱜᱮ ᱱᱚᱣᱟ ᱠᱚ ᱜᱟᱥᱟᱣ ᱦᱩᱭᱩᱜᱼᱟ᱾ ᱪᱚᱞᱚ, ᱟᱨ ᱱᱚᱜᱼᱚ ᱱᱚᱝᱠᱟ ᱥᱮᱛᱟᱜ ᱠᱟᱹᱢᱤ ᱠᱟᱹᱴᱤᱡ ᱛᱟᱦᱮᱱ ᱜᱮᱭᱟ᱾ ᱛᱚᱵᱮ ᱱᱚᱣᱟ ᱟᱨᱚ ᱱᱚᱣᱟ ᱤᱥᱤᱱ ᱦᱩᱭᱩᱜ ᱠᱟᱱᱟ ᱠᱟᱹᱴᱤᱡ ᱫᱷᱟᱨᱟ, ᱛᱚ ᱱᱚᱣᱟ ᱠᱚ ᱩᱢ ᱦᱩᱭᱩᱜᱼᱟ᱾ ᱟᱨ ᱱᱩᱭ ᱫᱟᱠᱟ ᱯᱟᱞᱮ ᱨᱮᱸᱜᱮᱡ ᱠᱟᱱᱟ᱾ ᱛᱚ ᱱᱤᱛᱚᱜ 11 ᱜᱮ ᱥᱟᱰᱮ ᱠᱟᱱᱟ᱾ ᱟᱨ ᱴᱷᱤᱠ ᱜᱮᱭᱟ ᱛᱚᱵᱮ, ᱯᱚᱨᱮᱛᱮ ᱛᱚ ᱱᱚᱣᱟ ᱠᱚ ᱟᱬᱜᱚ ᱯᱚᱨᱮ, ᱩᱢ ᱯᱚᱨᱮ᱾ ᱴᱷᱤᱠ ᱜᱮᱭᱟ, ᱢᱟ ᱥᱩᱨ ᱜᱮᱭᱟ ᱯᱮ, ᱵᱞᱚᱜ ᱨᱮᱜᱮ ᱛᱟᱦᱮᱱ ᱯᱮ᱾ ᱟᱨ ᱱᱚᱛᱮ ᱢᱟ ᱵᱟᱨᱭᱟ ᱜᱤᱞᱟᱹᱥ ᱥᱩᱨ ᱟᱠᱟᱫ, ᱪᱚᱞᱚ᱾ ᱫᱚ ᱴᱩ ᱜᱤᱞᱟᱹᱥ ᱨᱮ ᱫᱟᱜ ᱛᱟᱦᱮᱱ ᱜᱮᱭᱟ, ᱵᱟᱱᱟᱨ ᱜᱤᱞᱟᱹᱥ ᱨᱮ᱾ मेरा गिलास है। हाँ, मेरा गिलास, तेरा गिलास, सब नहीं चलेगा। ᱟᱨ ᱞᱩᱜᱽᱲᱤ ᱛᱟᱥᱮ ᱞᱟᱹᱜᱤᱫ ᱤᱧ᱾ ᱛᱚ ᱱᱚᱣᱟ ᱠᱚ ᱤᱫᱤᱭᱮᱫᱼᱟ᱾ ᱥᱤᱛᱩᱝ ᱵᱟᱝ ᱜᱮ᱾ ᱟᱨ ᱱᱚᱛᱮ ᱠᱤᱪᱷᱩ ᱠᱤᱪᱷᱩ ᱞᱩᱜᱽᱲᱤ ᱥᱟᱯᱷᱟ ᱠᱮᱜᱼᱟ, ᱟᱨ ᱛᱮᱦᱮᱧ ᱵᱮᱫᱽᱨᱟ ᱯᱩᱨᱟᱹ ᱨᱤᱢᱤᱞ ᱨᱤᱢᱤᱞ ᱠᱟᱱᱟ᱾ ᱱᱚᱣᱟ ᱠᱚ ᱞᱟᱛᱟᱨ ᱥᱟᱯᱷᱟ ᱦᱩᱭᱩᱜᱼᱟ᱾ ᱟᱨ ᱛᱮᱦᱮᱧᱟᱜ ᱣᱮᱫᱟᱨ ᱧᱮᱞ ᱯᱮ ᱪᱮᱫ ᱞᱮᱠᱟ, ᱥᱤᱛᱩᱝ ᱦᱚᱸ ᱵᱟᱝᱟ, ᱢᱚᱛᱞᱚᱵ ᱨᱤᱢᱤᱞ ᱦᱚᱸ, ᱦᱟᱞᱠᱟ ᱨᱤᱢᱤᱞ ᱥᱤᱛᱩᱝ, ᱨᱤᱢᱤᱞ ᱥᱤᱛᱩᱝ ᱮᱫᱟᱭ᱾ ᱟᱨ ᱵᱟᱥ ᱤᱧ ᱵᱟᱨᱭᱟ ᱨᱩᱢ ᱨᱮᱱᱟᱜ ᱵᱟᱨ ᱦᱚᱲᱟᱜ ᱞᱩᱜᱽᱲᱤ ᱥᱟᱯᱷᱟ ᱠᱟᱛᱮ, ᱵᱮᱰᱥᱤᱴ ᱠᱚᱜᱮ ᱠᱷᱟᱱᱛᱟ ᱠᱚ ᱢᱟ ᱱᱮᱛᱟᱨ ᱵᱟᱞᱮ ᱦᱤᱡᱩᱜ ᱠᱟᱱᱟ, ᱯᱮᱲᱟ ᱠᱚ ᱦᱤᱡᱩᱜᱼᱟ ᱩᱱ ᱥᱚᱢᱚᱭ ᱠᱷᱟᱱᱛᱟ ᱠᱚ ᱟᱴᱮᱫ ᱵᱟᱠᱷᱟᱱ ᱫᱚ ᱵᱟᱝ᱾ ᱟᱨ ᱛᱚ ᱯᱟᱨᱟᱵᱽ ᱦᱚᱸ ᱥᱮᱴᱮᱨ ᱦᱩᱭᱱᱟ ᱥᱮ, ᱚᱱᱟ ᱞᱟᱹᱜᱤᱫ ᱥᱟᱯᱷᱟ ᱥᱴᱟᱨᱴ᱾ ᱨᱚᱦᱚᱲᱚᱜ ᱜᱮᱭᱟ ᱯᱟᱞᱮᱱ, ᱦᱮᱸ ᱥᱮ? ᱱᱚᱝᱠᱟ ᱥᱤᱛᱩᱝ ᱛᱮᱦᱚᱸ ᱨᱚᱦᱚᱲᱚᱜ ᱜᱮᱭᱟ᱾ ᱚᱱᱟ ᱯᱚᱨᱮ ᱜᱷᱩᱢ ᱛᱟᱥᱮ ᱟᱠᱟᱱ ᱞᱟᱛᱟᱨ ᱥᱮᱫ ᱨᱮ᱾ ᱟᱨ ᱱᱤᱛᱚᱜ ᱠᱷᱚᱱ ᱜᱮ ᱥᱟᱯᱷᱟᱭ ᱥᱟᱹᱨᱤ ᱠᱟᱹᱴᱤᱡ ᱠᱟᱹᱴᱤᱡ, ᱟᱨ ᱵᱟᱫ ᱵᱟᱹᱠᱤ ᱯᱚᱨᱮᱛᱮ ᱥᱟᱯᱷᱟᱧ ᱥᱮᱴᱮᱨᱟ, ᱵᱟᱨᱥᱤᱧ ᱥᱮ ᱮᱠ ᱫᱤᱱ ᱢᱟᱲᱟᱝ ᱨᱮ ᱥᱟᱯᱷᱟᱧ᱾ ᱟᱨ ᱡᱟᱹᱥᱛᱤ 1-2 ᱜᱷᱚᱱᱴᱟ ᱥᱤᱛᱩᱝ ᱠᱷᱟᱱ ᱜᱮ ᱞᱟᱹᱭ ᱯᱩᱨᱟᱹ᱾ ᱟᱨ ᱥᱟᱯᱷᱟᱭᱮᱱᱟ᱾ ᱟᱨ ᱤᱧᱟᱹᱜ ᱨᱟᱢᱟ ᱛᱤᱧ ᱱᱚᱜᱼᱚᱭ ᱪᱤᱠᱟ ᱪᱟᱵᱟᱭᱮᱱᱟ ᱨᱟᱢᱟ ᱠᱚ᱾ ᱤᱭᱟᱹ ᱪᱟᱵᱟᱭᱮᱱᱟ, ᱢᱩᱨᱡᱷᱟᱹ ᱪᱟᱵᱟᱭᱮᱱᱟ᱾ ᱞᱩᱜᱽᱲᱤ ᱥᱟᱯᱷᱟ ᱠᱷᱟᱱ ᱫᱚ ᱱᱚᱝᱠᱟ ᱜᱮ ᱤᱭᱟᱹᱜᱼᱟ᱾ ᱟᱨ ᱠᱷᱟᱥ ᱠᱟᱨ ᱠᱩᱲᱤ ᱠᱚ ᱞᱟᱹᱜᱤᱫ ᱨᱟᱢᱟ ᱡᱤᱞᱤᱧ ᱵᱟᱝ ᱫᱚᱨᱠᱟᱨᱟ᱾ ᱯᱟᱪᱮ ᱥᱟᱹᱨᱤ ᱥᱟᱹᱨᱤ ᱠᱟᱛᱷᱟ ᱢᱮᱱ ᱞᱮᱠᱷᱟᱱ ᱫᱚ ᱵᱮᱥ ᱵᱟᱝ ᱵᱩᱡᱷᱟᱹᱜᱼᱟ, ᱠᱟᱲᱣᱟ ᱵᱩᱡᱷᱟᱹᱜᱼᱟ᱾ ᱛᱚ ᱨᱟᱢᱟ ᱡᱤᱞᱤᱧ ᱵᱟᱝ ᱫᱚᱨᱠᱟᱨ, ᱪᱮᱫᱟᱜ ᱵᱟᱲᱟᱭ ᱨᱟᱢᱟ ᱨᱮ ᱟᱹᱰᱤ ᱜᱟᱱ ᱚᱡᱽᱨᱟ ᱠᱚ ᱵᱚᱞᱚᱱᱟ᱾ ᱟᱨ ᱰᱮᱞᱤ ᱰᱮᱞᱤ ᱥᱟᱯᱷᱟᱭ ᱨᱮᱦᱚᱸ ᱢᱮᱱᱛᱮ ᱨᱮᱦᱚᱸ ᱚᱡᱽᱨᱟ ᱠᱚ ᱵᱚᱞᱚᱱ ᱜᱮᱭᱟ᱾ ᱟᱨ ᱵᱟᱨᱦᱮ ᱥᱮᱫ ᱯᱩᱨᱟᱹ ᱟᱹᱨᱩᱵᱚᱜᱼᱟ ᱥᱮ ᱵᱟᱝ, ᱮᱱᱠᱷᱟᱱ ᱫᱚ ᱚᱱᱟ ᱨᱮᱦᱚᱸ ᱚᱱᱟ ᱚᱡᱽᱨᱟ ᱠᱚ ᱛᱟᱦᱮᱱ ᱜᱮᱭᱟ ᱢᱮᱱᱠᱷᱟᱱ ᱫᱚ ᱥᱮ᱾ ᱛᱚ ᱚᱱᱟ ᱞᱟᱹᱜᱤᱫ ᱮᱠᱪᱩᱭᱮᱞᱤ ᱨᱟᱢᱟ ᱡᱤᱞᱤᱧ ᱵᱟᱝ ᱫᱚᱨᱠᱟᱨ᱾ ᱟᱨ ᱤᱧ ᱵᱟᱹᱧ ᱡᱤᱞᱤᱧ ᱱᱚᱜᱼᱚᱭ ᱦᱟᱞᱠᱟ ᱦᱟᱞᱠᱟ ᱡᱤᱞᱤᱧ, ᱞᱮᱠᱤᱱ ᱤᱧᱟᱹᱜ ᱴᱷᱮᱱ ᱡᱤᱞᱤᱧ ᱵᱟᱝ ᱛᱟᱦᱮᱱ ᱜᱮᱭᱟ, ᱯᱷᱤᱨ ᱤᱭᱟᱹᱜ ᱜᱮᱭᱟ, ᱠᱟᱹᱸᱰᱤᱡᱚᱜ ᱜᱮᱭᱟ᱾ ᱟᱨ ᱠᱷᱟᱥ ᱠᱟᱨ ᱡᱤᱞᱤᱧ ᱵᱟᱝ ᱫᱚᱨᱠᱟᱨ, ᱨᱟᱢᱟ ᱡᱤᱞᱤᱧ ᱛᱮ ᱪᱮᱫ ᱞᱮᱠᱟ ᱵᱤᱢᱟᱨᱤ ᱠᱚᱦᱚᱸ ᱤᱭᱟᱹᱜᱼᱟ, ᱡᱟᱹᱥᱛᱤᱜᱼᱟ ᱵᱤᱢᱟᱨᱤ ᱠᱚ᱾ ᱛᱚ ᱪᱮᱫ ᱞᱟᱹᱭ, ᱥᱟᱹᱨᱤ ᱠᱟᱛᱷᱟ, ᱯᱷᱤᱨ ᱵᱷᱤ ᱡᱤᱞᱤᱧ ᱜᱮᱭᱟ ᱵᱚᱱ, ᱵᱟᱥ ᱯᱷᱮᱥᱚᱱ ᱠᱟᱱᱟ᱾ ᱛᱚ ᱡᱤᱞᱤᱧ ᱜᱮ, ᱛᱚ ᱠᱷᱟᱱ ᱛᱚ ᱞᱩ ᱯᱟᱥᱮᱱ, ᱟᱨ ᱱᱤᱛᱚᱜ ᱪᱚᱞᱚ ᱱᱤᱛᱚᱜ ᱩᱢ ᱞᱮᱱ ᱜᱤᱧ, ᱟᱨ ᱯᱚᱨᱮᱛᱮ ᱟᱨ ᱵᱞᱚᱜ ᱨᱮ ᱛᱟᱦᱮᱱ ᱯᱮ᱾ ᱛᱮᱦᱮᱧᱟᱜ ᱵᱞᱚᱜ ᱪᱮᱫ ᱞᱮᱠᱟ ᱛᱟᱦᱮᱱᱟ, ᱛᱮᱦᱮᱧᱟᱜ ᱫᱤᱱ ᱪᱮᱫ ᱞᱮᱠᱟ ᱛᱟᱦᱮᱱᱟ, ᱢᱚᱛᱞᱚᱵ ᱤᱧᱟᱹᱜ ᱛᱮᱦᱮᱧᱟᱜ ᱫᱤᱱ ᱪᱮᱫ ᱞᱮᱠᱟ ᱛᱟᱦᱮᱱᱟ᱾ ᱟᱨ ᱵᱟᱹᱵᱩ ᱩᱢ ᱠᱮᱫᱮᱧ, ᱩᱱᱤ ᱫᱟᱠᱟ ᱡᱚᱢ ᱮᱫᱟᱭ, ᱟᱨ ᱱᱤᱛᱚᱜ ᱤᱧ ᱩᱢ ᱞᱮᱱ ᱜᱤᱧ᱾ ᱪᱚᱞᱚ ᱱᱤᱛᱚᱜ ᱞᱟᱛᱟᱨ ᱟᱬᱜᱚ ᱞᱮᱱ ᱜᱤᱧ, ᱩᱢ ᱞᱮᱱ ᱜᱤᱧ᱾ ᱟᱨ ᱩᱢ ᱯᱚᱨᱮ ᱟᱵᱚ ᱧᱟᱯᱟᱢ ᱟᱵᱚ᱾ ᱴᱷᱤᱠ ᱜᱮᱭᱟ ᱛᱚᱵᱮ ᱜᱟᱛᱮ ᱠᱚ, ᱩᱢ ᱯᱚᱨᱮ ᱟᱵᱚ ᱱᱤᱛᱚᱜ ᱧᱟᱯᱟᱢ ᱟᱵᱚ᱾ ᱟᱨ ᱱᱤᱛᱚᱜ ᱤᱧ ᱩᱢ ᱞᱮᱱ ᱜᱤᱧ, ᱟᱨ ᱱᱚᱛᱮ ᱱᱚᱜᱼᱚᱭ ᱜᱩᱢ ᱛᱟᱥᱮ ᱟᱠᱟᱫ ᱟᱭᱳ ᱥᱮᱛᱟᱜ ᱨᱮ ᱟᱹᱨᱩᱵ ᱥᱟᱯᱷᱟ ᱠᱟᱛᱮ᱾ ᱟᱨ ᱥᱤᱛᱩᱝ ᱧᱮᱞ ᱯᱮ, ᱱᱚᱜᱼᱚ ᱱᱚᱝᱠᱟ ᱥᱤᱛᱩᱝ ᱮᱫᱟᱭ, ᱪᱮᱫ ᱞᱮᱠᱟ ᱥᱤᱛᱩᱝ ᱮᱫᱟᱭ ᱱᱚᱜᱼᱚᱭ᱾ ᱥᱤᱛᱩᱝ ᱢᱟ ᱵᱟᱹᱱᱩᱜ ᱟᱱᱟ ᱮᱠᱫᱚᱢ᱾ ᱟᱨ ᱪᱟᱸᱫᱚ ᱛᱤᱱᱟᱹᱜ ᱤᱭᱟᱹ ᱨᱮ ᱢᱮᱱᱟᱭᱟ ᱵᱟᱝ ᱧᱮᱞᱚᱜ ᱠᱟᱱᱟ᱾ ᱱᱚᱜᱼᱚᱭ ᱛᱟᱹᱨᱤᱡ ᱮᱠᱫᱚᱢ ᱵᱮᱠ ᱠᱟᱛᱮ ᱫᱮᱠᱷᱟᱧ, ᱟᱹᱰᱤ ᱵᱟᱝ᱾ ᱛᱚ ᱵᱮᱠ ᱠᱟᱛᱮ ᱫᱮᱠᱷᱟᱧ ᱪᱮᱫ ᱞᱮᱠᱟ᱾ ᱛᱚ ᱱᱚᱰᱮ ᱟᱹᱜᱩ ᱵᱚᱱ ᱛᱟᱥᱮ ᱟᱠᱟᱫ, ᱱᱚᱣᱟ ᱵᱟᱝ ᱨᱚᱦᱚᱲ ᱟᱠᱟᱱᱟ᱾ ᱥᱤᱛᱩᱝ ᱜᱮ ᱵᱟᱹᱱᱩᱜ ᱟᱱᱟ ᱛᱮᱦᱮᱧ ᱫᱤᱱ ᱵᱷᱳᱨ᱾ ᱟᱨ ᱱᱩᱭ ᱪᱟᱸᱫᱚ ᱪᱮᱫ ᱞᱮᱠᱟ ᱧᱮᱞᱚᱜ ᱠᱟᱱᱟᱭ, ᱱᱚᱜᱼᱚᱭ ᱡᱩᱢ ᱠᱟᱛᱮ ᱫᱮᱠᱷᱟᱣ ᱯᱮ᱾ ᱱᱚᱜᱼᱚᱭ ᱮᱠᱫᱚᱢ ᱯᱩᱨᱟᱹ ᱨᱤᱢᱤᱞ ᱟᱠᱟᱫᱼᱟᱭ᱾ ᱟᱨ ᱱᱚᱜᱼᱚᱭ ᱤᱧ ᱵᱟᱠᱮᱴ ᱥᱟᱵ ᱤᱧ, ᱪᱚᱞᱚ ᱤᱧ ᱱᱤᱛᱚᱜ ᱩᱢ ᱞᱮᱱ ᱜᱤᱧ᱾ ᱟᱨ ᱱᱚᱝᱠᱟ ᱥᱤᱛᱩᱝ ᱨᱮᱦᱚᱸ ᱦᱟᱞᱠᱟ ᱦᱟᱞᱠᱟ ᱥᱤᱛᱩᱝ, 1-1 ᱜᱷᱚᱱᱴᱟ ᱥᱤᱛᱩᱝ ᱠᱷᱟᱱ ᱜᱮ ᱞᱩᱜᱽᱲᱤ ᱫᱚ ᱨᱚᱦᱚᱲ ᱜᱮ᱾ ᱪᱚᱞᱚ ᱛᱚᱵᱮ ᱩᱢ ᱯᱚᱨᱮ ᱧᱟᱯᱟᱢ ᱦᱩᱭᱩᱜᱼᱟ᱾ ᱟᱨ ᱤᱧ ᱮᱨᱟ ᱢᱟ ᱛᱮᱦᱮᱧ ᱨᱟᱹᱯᱩᱫ ᱮᱱ ᱜᱮ ᱟᱹᱰᱤ ᱵᱟᱝ ᱴᱷᱤᱠ᱾ ᱟᱨ ᱤᱧ ᱱᱤᱛᱚᱜ ᱫᱟᱠᱟ ᱡᱚᱢᱮᱜ ᱟᱹᱧ᱾ ᱫᱟᱹᱞ ᱩᱛᱩ ᱟᱨ ᱪᱮᱫ ᱩᱛᱩ? ᱛᱩ᱾ ᱦᱮᱸ, ᱱᱮ᱾ ᱛᱩ᱾ ᱛᱩ᱾ फिर बोलेगा, "दीदी, आने दो, उसको आने दो, फिर रोटी खाएं।" तो बोलेगा, वो वहाँ पर लग लगा, खाबो, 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 खाएगो, खाएगो, खाई, स्लाइस, स्लाइस, स्लाइस। अरे, कितना डाला इसको, आलू को रखा, सारे क्या है, उसको घंटे कुछ है, घंटे कुछ। ᱟᱨ ᱜᱟᱛᱮ, ᱟᱨ ᱱᱤᱛᱚᱜ ᱱᱚᱜᱼᱚᱭ ᱫᱟᱠᱟ ᱠᱚ ᱡᱚᱢ ᱵᱟᱲᱟ ᱦᱩᱭᱮᱱᱟ᱾ ᱟᱨ ᱥᱤᱛᱩᱝ ᱮᱱ ᱛᱚ, ᱦᱟᱞᱠᱟ ᱦᱟᱞᱠᱟ ᱥᱤᱛᱩᱝ ᱮ ᱥᱮ, ᱛᱚ ᱚᱱᱟ ᱞᱟᱹᱜᱤᱫ ᱜᱩᱦᱩᱢ ᱟᱹᱰᱤ ᱨᱚᱦᱚᱲ ᱴᱷᱤᱠᱚᱜ ᱠᱟᱱᱟ, ᱵᱮᱥ ᱴᱷᱤᱠ ᱵᱟᱝ ᱨᱚᱦᱚᱲ ᱠᱟᱱᱟ᱾ ᱟᱨ ᱫᱟᱠᱟ ᱠᱚ ᱡᱚᱢ ᱵᱟᱲᱟ ᱠᱟᱛᱮ ᱵᱟᱵᱟ ᱱᱤᱛᱚᱜ ᱫᱟᱠᱟᱭ ᱮᱢᱟᱫᱤᱧᱟ᱾ ᱟᱨ ᱱᱚᱛᱮ ᱱᱚᱣᱟ ᱤᱭᱟᱹ ᱞᱟᱹᱜᱤᱫ ᱦᱮᱡ ᱮᱱᱟ, ᱪᱮᱫ ᱢᱮᱱᱟ, ᱫᱩᱵᱟᱨᱟ ᱤᱭᱟᱹ ᱞᱟᱹᱜᱤᱫ ᱛᱟᱥᱮ ᱞᱟᱹᱜᱤᱫ᱾ ᱟᱨ ᱞᱩᱜᱽᱲᱤ ᱠᱚ ᱚᱱᱟ ᱠᱤᱪᱷᱩ ᱢᱚᱴᱟ ᱢᱚᱴᱟ ᱵᱮᱰᱥᱤᱴ ᱠᱚ ᱛᱟᱦᱮᱸ ᱠᱟᱱᱟ, ᱛᱚ ᱚᱱᱟ ᱠᱚ ᱩᱞᱴᱟᱹᱣ ᱦᱚᱴᱚ ᱠᱟᱜ ᱱᱟᱹᱧ᱾ ᱟᱨ ᱪᱮᱫ ᱪᱤᱠᱟᱹᱭ ᱱᱤᱛᱚᱜ ᱪᱮᱫ ᱠᱟᱹᱢᱤ ᱛᱤᱧ ᱢᱮᱱᱟᱜᱼᱟ ᱥᱮ ᱡᱚᱛᱚᱱᱟᱜ ᱦᱩᱭᱱᱟ, ᱤᱧ ᱦᱚᱸ ᱡᱚᱢ ᱵᱟᱲᱟ ᱠᱤᱱ ᱫᱟᱠᱟ ᱠᱚᱫᱚ᱾ ᱟᱨ ᱱᱤᱛᱚᱜ ᱪᱮᱫ ᱪᱤᱠᱟᱹᱭ, ᱱᱤᱛᱚᱜ ᱵᱷᱤᱰᱤᱭᱳ ᱠᱚ ᱠᱤᱪᱷᱩ ᱱᱤᱛᱚᱜ ᱴᱟᱭᱤᱢ ᱨᱮ ᱮᱰᱤᱴᱤᱝ ᱥᱮ ᱫᱟᱠᱟ ᱡᱚᱢ ᱛᱚ ᱪᱮᱫ ᱠᱟᱹᱢᱤ ᱦᱚᱸ ᱱᱤᱛᱚᱜ ᱫᱚ ᱯᱟᱨ ᱢᱟ ᱪᱮᱫ ᱠᱟᱹᱢᱤ ᱵᱟᱝ ᱛᱟᱦᱮᱱᱟ ᱥᱮ, ᱵᱟᱥ ᱫᱟᱠᱟ ᱠᱚ ᱡᱚᱢ ᱵᱟᱲᱟ ᱠᱟᱛᱮ ᱱᱚᱝᱠᱟ᱾ ᱟᱨ ᱯᱩᱛᱷᱤ ᱠᱚᱫᱚ ᱨᱤᱵᱷᱤᱡᱚᱱ ᱦᱩᱭᱩᱜᱼᱟ, ᱛᱚ ᱚᱱᱟ ᱱᱤᱛᱚᱜ ᱵᱟᱹᱧ ᱠᱚᱨᱟᱣᱟ ᱥᱮ᱾ ᱛᱚ ᱢᱟ ᱱᱚᱣᱟ ᱠᱚᱜᱮ ᱩᱞᱴᱟᱹ ᱵᱟᱲᱟ ᱤᱭᱟᱹ ᱠᱟᱜ ᱤᱧ ᱥᱮ, ᱛᱚ ᱞᱩᱜᱽᱲᱤ ᱠᱚ ᱥᱮ ᱛᱤᱱ ᱪᱚ ᱥᱮ ᱥᱚᱠᱛᱚ ᱥᱤᱛᱩᱝ ᱮᱜᱼᱟᱭ, ᱤᱭᱟᱹ ᱨᱤᱢᱤᱞ ᱮᱜᱼᱟᱭ, ᱛᱚ ᱚᱱᱟ ᱵᱟᱧᱪᱟᱣ ᱥᱮ ᱫᱟᱜ ᱠᱚ ᱦᱤᱡᱩᱜ ᱠᱷᱟᱱ ᱫᱚ ᱚᱱᱟ ᱞᱟᱹᱜᱤᱫ᱾ ᱛᱚ ᱪᱚᱞᱚ ᱱᱤᱛᱚᱜ ᱤᱧ ᱛᱚ ᱵᱷᱤᱰᱤᱭᱳ ᱮᱰᱤᱴᱤᱝ ᱞᱟᱛᱟᱨ ᱞᱟᱛᱟᱨ ᱟᱬᱜᱚ ᱞᱟᱹᱜᱤᱫ, ᱟᱨ ᱱᱚᱰᱮ ᱫᱚ ᱵᱮᱥ ᱴᱷᱤᱠ ᱵᱟᱝ ᱧᱮᱞᱚᱜᱼᱟ ᱥᱮ, ᱚᱱᱟ ᱞᱟᱹᱜᱤᱫ ᱱᱚᱣᱟ ᱱᱚᱛᱮᱱᱟᱜ ᱠᱟᱹᱢᱤ ᱛᱤᱧ ᱦᱩᱭᱱᱟ ᱩᱞᱴᱟᱹ ᱠᱚᱫᱚ, ᱛᱚ ᱵᱷᱤᱰᱤᱭᱳ ᱮᱰᱤᱴ ᱞᱟᱹᱜᱤᱫ ᱟᱨ ᱯᱚᱨᱮ ᱛᱮ ᱧᱟᱯᱟᱢ ᱦᱩᱭᱩᱜᱼᱟ᱾ ᱟᱨ ᱱᱤᱛᱚᱜ ᱵᱞᱚᱜ ᱠᱚ ᱧᱮᱞ ᱠᱮᱜ ᱟᱹᱧ, ᱵᱟᱥ ᱟᱨ ᱪᱮᱫ? ᱵᱞᱚᱜ ᱠᱟᱱᱟ᱾ ᱠᱤᱪᱷᱩ ᱤᱭᱟᱹ ᱥᱟᱵᱥᱠᱨᱟᱭᱤᱵ ᱠᱚ, ᱵᱞᱚᱜ ᱠᱟᱱᱟ᱾ ᱥᱟᱵᱥᱠᱨᱟᱭᱵᱟᱨ ᱠᱚ ᱵᱞᱚᱜ ᱠᱚ ᱧᱮᱞ ᱠᱮᱜ ᱟᱹᱧ ᱥᱮ, ᱤᱧ ᱦᱤᱱᱫᱤ ᱥᱟᱱᱛᱟᱞᱤ ᱫᱚᱱᱚ ᱵᱟᱱᱟᱨ ᱜᱮ ᱧᱮᱞ ᱜᱮ᱾ ᱛᱚ ᱱᱟᱯᱟᱭ ᱵᱩᱡᱷᱟᱹᱜᱼᱟ, ᱵᱮᱥ ᱵᱩᱡᱷᱟᱹᱜᱼᱟ᱾ ᱟᱨ ᱮᱱᱟ ᱞᱟᱹᱭ ᱟᱹᱰᱤ ᱠᱤᱪᱷᱩ ᱡᱤᱱᱤᱥ ᱠᱚ ᱪᱮᱫ ᱨᱮᱱᱟᱜ ᱡᱤᱱᱤᱥ ᱧᱟᱢᱚᱜᱼᱟ᱾ ᱟᱨ ᱚᱱᱟ ᱪᱤᱠᱟᱹ ᱧᱮᱞ ᱚᱱᱛᱮ ᱠᱷᱚᱱ ᱦᱤ ᱦᱤ ᱠᱟᱱᱟ᱾ ᱟᱨ ᱱᱤᱛᱚᱜ ᱟᱫᱷᱟ ᱮᱰᱤᱴᱤᱝ ᱠᱟᱹᱧ ᱛᱚ ᱵᱟᱹᱧ ᱠᱚᱢᱯᱞᱤᱴ ᱟᱠᱟᱫᱼᱟ᱾ ᱱᱤᱛᱚᱜ ᱤᱧᱟᱹᱜ ᱴᱟᱭᱤᱢ ᱦᱩᱭ ᱡᱟᱣᱨᱟᱭᱮᱱᱟ᱾ ᱪᱮᱫ ᱚᱱᱛᱮ ᱥᱟᱯ ᱥᱟᱯᱷᱟᱭ ᱨᱮᱱᱟᱜ, ᱠᱤᱪᱮᱱ ᱨᱮᱱᱟᱜ ᱥᱟᱢᱟᱱ ᱠᱚ ᱥᱟᱯᱷᱟᱭ ᱦᱩᱭᱩᱜᱼᱟ, ᱥᱮ ᱜᱟᱥᱟᱣ ᱦᱩᱭᱩᱜᱼᱟ᱾ ᱛᱚ ᱚᱱᱟ ᱠᱚ ᱜᱟᱥᱟᱣ ᱦᱩᱭᱩᱜᱼᱟ᱾ ᱟᱨ ᱯᱷᱤᱨ ᱟᱹᱭᱩᱵ ᱵᱮᱲᱟ ᱱᱤᱛᱚᱜ ᱟᱹᱭᱩᱵᱚᱜ ᱠᱟᱱ ᱜᱮᱭᱟ ᱦᱟᱸᱜ, ᱤᱥᱤᱱ ᱵᱟᱥᱟᱝ ᱦᱩᱭᱩᱜᱼᱟ᱾ ᱛᱚ 4ᱴᱟ ᱢᱟ ᱥᱟᱰᱮᱱ ᱜᱮᱭᱟ᱾ ᱟᱨ ᱱᱩᱭ ᱵᱟᱪᱪᱟ ᱚᱱᱛᱮ ᱨᱩᱴᱤ ᱡᱚᱢᱮᱫᱼᱟᱭ, ᱛᱚ ᱴᱷᱤᱠ ᱦᱩᱭᱩᱜ ᱠᱟᱱᱟᱭ᱾ ᱟᱨ ᱱᱩᱭ ᱛᱟᱹᱨᱤ ᱚᱱᱛᱮ ᱨᱩᱴᱤ ᱡᱚᱢᱮᱫᱼᱟ, ᱩᱱᱤ ᱛᱟᱹᱨᱤ ᱚᱱᱛᱮ ᱨᱮ ᱦᱤᱡ ᱠᱟᱱᱟᱭ᱾ ᱩᱱᱤ ᱛᱟᱹᱨᱤ, ᱩᱱᱤ ᱨᱩᱴᱤ ᱡᱚᱢ, ᱩᱱᱤ ᱯᱚᱭᱥᱟ ᱫᱮᱜᱼᱟᱭ᱾ ᱟᱨ ᱞᱟᱭᱤᱴ ᱯᱩᱨᱟᱹ ᱚᱯᱷ ᱜᱮᱭᱟ ᱛᱟᱦᱮᱸ᱾ ᱛᱚ ᱱᱤᱛᱚᱜ ᱱᱚᱣᱟ ᱠᱚ ᱥᱟᱢᱴᱟᱣ ᱞᱟᱹᱜᱤᱫ᱾ ᱟᱨ ᱛᱮᱦᱮᱧ ᱢᱟ ᱤᱧ ᱪᱮᱫ ᱞᱮ ᱵᱮᱰᱥᱤᱴ ᱠᱚ ᱥᱟᱯᱷᱟ ᱠᱮᱫ ᱜᱮ, ᱦᱮᱸ ᱥᱮ? ᱛᱮᱦᱮᱧ ᱵᱮᱰᱥᱤᱴ ᱠᱚ, ᱛᱚᱠᱤᱭᱟ ᱠᱚ ᱱᱚᱣᱟ᱾ ᱛᱚ ᱱᱚᱣᱟ ᱯᱷᱟᱨᱥᱴ ᱱᱚᱣᱟ ᱵᱮᱰᱥᱤᱴ ᱟᱴᱮᱫ ᱞᱮᱜᱮ, ᱛᱟᱨᱯᱚᱨᱮ ᱛᱮ ᱟᱨ ᱱᱚᱣᱟ ᱵᱮᱰᱥᱤᱴ ᱥᱮ ᱯᱩᱨᱟᱹ ᱥᱮᱬᱟ ᱜᱮᱭᱟ, ᱯᱩᱨᱟᱹ ᱥᱮᱬᱟ ᱜᱮᱭᱟ ᱢᱤᱫᱴᱟᱝ᱾ ᱚᱱᱟ ᱫᱚ ᱟᱫᱷᱟ ᱞᱟᱹᱴᱩᱢ ᱦᱩᱭᱩᱜᱼᱟ᱾ ᱟᱨ ᱟᱹᱰᱤ ᱥᱚᱠᱛᱚ ᱞᱟᱹᱴᱩᱢ ᱦᱩᱭᱩᱜᱼᱟ ᱱᱚᱣᱟ ᱵᱮᱰ ᱞᱟᱜᱟᱱ ᱫᱚ ᱠᱷᱟᱥ ᱠᱟᱨ᱾ ᱦᱩᱭᱱᱟ ᱤᱧᱟᱹᱜ ᱥᱮᱴ᱾ ᱟᱨ ᱱᱚᱣᱟ ᱛᱚᱠᱤᱭᱟ ᱨᱮ ᱱᱚᱣᱟ ᱛᱚᱠᱤᱭᱟ, ᱟᱨ ᱱᱚᱣᱟ ᱛᱚᱠᱤᱭᱟ ᱫᱚ ᱤᱧ ᱟᱭᱳ ᱱᱤᱡᱮ ᱛᱮ ᱛᱮᱭᱟᱨ ᱟᱠᱟᱫ ᱚᱲᱟᱜ ᱨᱮ᱾ ᱟᱹᱰᱤ ᱢᱟᱨᱮ ᱛᱚᱠᱤᱭᱟ ᱠᱟᱱᱟ ᱛᱟᱞᱮ᱾ ᱱᱤᱡᱮ ᱛᱮ ᱤᱧ ᱟᱭᱳ ᱛᱮᱭᱟᱨ ᱟᱠᱟᱫ ᱱᱚᱣᱟ ᱛᱚᱠᱤᱭᱟ᱾ ᱟᱹᱰᱤ ᱥᱮᱨᱢᱟ ᱛᱟᱞᱮ ᱦᱩᱭᱱᱟ ᱱᱚᱣᱟ ᱛᱚᱠᱤᱭᱟ ᱠᱚ᱾ ᱟᱹᱰᱤ ᱵᱮᱥ ᱜᱮᱭᱟ᱾ ᱢᱟᱨᱮ ᱛᱚᱠᱤᱭᱟ ᱢᱟ᱾ ᱟᱨ ᱱᱤᱭᱟᱹ ᱫᱚ ᱠᱤᱨᱤᱧ ᱣᱟᱞᱟ ᱛᱚᱠᱤᱭᱟ ᱠᱟᱱᱟ᱾ ᱟᱹᱰᱤ ᱥᱮᱫᱟᱭ ᱱᱚᱣᱟ ᱦᱩᱭᱱᱟ᱾ ᱟᱹᱰᱤ ᱢᱟᱨᱮ ᱜᱮ ᱧᱮᱞᱚᱜ ᱠᱟᱱᱟ᱾ ᱛᱟᱦᱞᱮ ᱠᱚᱢᱮᱱᱴ ᱟᱯᱮ ᱥᱮ, ᱠᱚᱵᱷᱟᱨ ᱞᱟᱜᱟᱣ ᱞᱮᱠᱷᱟᱱ ᱜᱮ ᱴᱷᱤᱠ ᱧᱮᱞᱚᱜᱼᱟ᱾ ᱠᱚᱵᱷᱟᱨ ᱞᱟᱜᱟᱣ ᱞᱮᱠᱷᱟᱱ ᱜᱟᱹᱰᱤ ᱱᱚᱣᱟ ᱢᱟᱨᱮ ᱜᱮᱭᱟ᱾ ᱜᱤᱰᱤ ᱠᱟᱜ ᱠᱷᱟᱱ ᱫᱚ ᱥᱮᱛᱟ ᱦᱚᱸ ᱵᱟᱭ ᱠᱚᱭᱚᱜᱼᱟ᱾ ᱚᱱᱠᱟ ᱛᱚᱠᱤᱭᱟ ᱛᱟᱞᱮ ᱧᱮᱞᱚᱜ ᱠᱟᱱᱟ᱾ ᱟᱨ ᱱᱤᱛᱚᱜ ᱦᱚᱸ ᱯᱩᱥᱩᱨ ᱯᱩᱥᱩᱨ ᱛᱮ ᱦᱚᱸ ᱫᱟᱜ ᱧᱩᱨᱩᱜ ᱜᱮᱭᱟ᱾ ᱯᱩᱥᱩᱨ ᱯᱩᱥᱩᱨ ᱫᱟᱜ ᱧᱩᱨᱩᱜ ᱜᱮᱭᱟ᱾ ᱟᱨ ᱨᱮᱰᱤ ᱮᱱᱟ ᱤᱧᱟᱹᱜ ᱵᱮᱰ᱾ ᱵᱟᱹᱵᱩᱣᱟᱜ ᱵᱮᱰ ᱛᱟᱭ ᱯᱩᱨᱟᱹ ᱨᱮᱰᱤ ᱮᱱᱟ᱾ ᱟᱨ ᱱᱚᱜᱼᱚᱭ ᱛᱟᱹᱨᱤᱡ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱟᱨ ᱚᱱᱟ ᱡᱮᱠᱮᱴ ᱱᱤᱛᱚᱜ ᱠᱷᱚᱱ ᱦᱚᱨᱚᱜ ᱦᱟᱸᱰᱮ ᱤᱭᱟᱹ ᱨᱮᱜᱮ ᱫᱚᱦᱚ ᱠᱟᱜ, ᱠᱩᱞᱟᱨ ᱨᱮᱜᱮ ᱫᱚᱦᱚ ᱠᱟᱜ᱾ मुंह धो ले, हाथ धो ले, मुंह धो ले, हाथ धो ले। हाँ, मुंह धो ले, हाथ धो, टिकली कर दे, हाँ। टिकली कर दे, यहाँ टिकली कर दे, वहाँ टिकली कर दे। यहाँ। ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱚᱨᱮ ᱡᱟᱦᱟᱸᱭ ᱜᱮ ᱵᱮᱱᱟᱣ ᱜᱮᱭᱟ, ᱪᱮᱱᱮᱞ ᱠᱚ ᱥᱟᱵᱥᱠᱨᱟᱭᱤᱵ᱾ ᱴᱷᱤᱠ ᱜᱮᱭᱟ, ᱵᱟᱭ ᱵᱟᱭ, ᱥᱟᱹᱜᱩᱱ ᱧᱤᱫᱟᱹ᱾ ᱵᱟᱭ ᱵᱟᱭ᱾ ᱪᱚᱞᱚ, ᱵᱟᱭ ᱵᱟᱭ ᱢᱮᱱ ᱢᱟ᱾ ᱵᱟᱭ᱾ ᱥᱟᱹᱜᱩᱱ ᱧᱤᱫᱟᱹ᱾ ᱚᱱᱛᱮ ᱨᱮ ᱵᱟᱹᱱᱴᱤ ᱪᱤᱠᱟᱹᱭᱟᱭ, ᱠᱟᱹᱢᱤ ᱠᱟᱱᱟᱭ ᱚᱱᱛᱮ ᱨᱮ᱾ ᱚᱱᱛᱮ ᱨᱮ ᱵᱟᱹᱱᱴᱤ ᱪᱤᱠᱟᱹᱭᱟᱭ, ᱠᱟᱹᱢᱤ ᱠᱟᱱᱟᱭ ᱚᱱᱛᱮ ᱨᱮ ᱵᱟᱹᱲᱤᱡ ᱥᱟᱱᱛᱤ ᱠᱷᱟᱱ᱾ ᱟᱨ ᱩᱱᱤ ᱫᱤᱫᱤ ᱪᱤᱠᱟᱹᱭᱟᱭ ᱚᱱᱛᱮ ᱨᱮ? ᱧᱮᱞᱮ ᱢᱮ᱾ ᱩᱱᱤ ᱫᱟᱹᱲ ᱠᱮᱜᱼᱟᱭ, ᱫᱟᱹᱲ ᱠᱮᱜᱼᱟᱭ ᱩᱱᱤ ᱥᱮ? ᱫᱟᱹᱲ ᱠᱮᱜᱼᱟᱭ ᱥᱮ? ᱚᱸᱰᱮ ᱪᱤᱠᱟᱹᱭᱟᱭ ᱩᱱᱤ ᱚᱸᱰᱮ? ᱩᱠᱩ ᱠᱟᱱᱟᱭ ᱥᱮ, ᱩᱠᱩ ᱠᱟᱱᱟᱭ ᱥᱮ? ᱚ᱾ ᱚ, ᱴᱷᱤᱠ ᱜᱮᱭᱟ᱾ ᱛᱚᱵᱮ ᱛᱚ ᱟᱞᱮ ᱱᱤᱛᱚᱜ ᱠᱟᱹᱢᱤ ᱵᱟᱲᱟᱭᱟᱞᱮ᱾ ᱪᱚᱞᱚ ᱛᱚᱵᱮ᱾ ᱟᱨ ᱱᱩᱭ ᱦᱮᱡ ᱮᱱᱟᱭ᱾ ᱱᱤᱠᱟᱹ ᱞᱟᱹᱜᱤᱫ ᱮᱥᱮᱫᱮᱜᱼᱟᱭ ᱠᱮᱢᱮᱨᱟ᱾ ᱮ ᱫᱮᱠᱷᱚ, ᱱᱤᱠᱟᱹᱞ ᱜᱮᱭᱟ᱾ स्कूल से आ गया, अभी जो आ गया घर, अभी जो 5:30 हो रहा है, 12 बजने वाला। 5:30 होने वाला है, 5:30 हुआ नहीं है। 5:30 बजे मैं ट्यूशन नहीं जाऊंगी। ट्यूशन जाऊंगा। ᱟᱨ ᱪᱚᱞᱚ, ᱟᱞᱮ ᱱᱤᱛᱚᱜ ᱠᱟᱹᱢᱤᱭᱟᱞᱮ, ᱟᱞᱮ ᱫᱚ ᱤᱥᱤᱱᱟᱞᱮ ᱱᱤᱛᱚᱜ ᱫᱚ᱾ ᱚ, ᱟᱢᱟᱜ ᱛᱮᱜᱮ ᱱᱟᱜ ᱤᱧ